ᱦᱮᱡ ᱮᱱᱟ, ᱦᱮᱡ ᱮᱱᱟ᱾ ᱟᱨ ᱟᱢ ᱫᱚ ᱟᱢ ᱥᱮᱢ ᱦᱟᱱᱟ ᱴᱷᱚᱠᱟ᱾ ᱟᱭᱳ ᱦᱚᱲ ᱠᱟᱱᱟᱢ ᱛᱚ, ᱵᱨᱮᱱ ᱠᱟᱱᱟᱢ ᱨᱮᱭᱟ᱾ ᱪᱤᱠᱟᱹᱜ ᱠᱟᱱᱟ? ᱪᱤᱠᱟᱹᱜ ᱠᱟᱱᱟ? ᱮᱱᱟᱝ ᱠᱷᱚᱱ ᱜᱤᱫᱽᱨᱟᱹ ᱨᱟᱜ ᱠᱟᱱᱟ᱾ ᱱᱚᱰᱮ ᱠᱷᱚᱱ ᱴᱷᱤᱠ ᱜᱮᱭᱟ, ᱥᱚᱡᱷᱮ᱾ ᱪᱮᱫ ᱮᱢ ᱛᱷᱤᱨ ᱠᱟᱱᱟ? ᱨᱟᱡᱩ, ᱫᱩᱲᱩᱵ ᱥᱮ ᱚᱠᱟ ᱛᱮᱢ ᱪᱟᱞᱟᱜ ᱠᱟᱱᱟ? ᱮᱱᱟ ᱰᱟᱹᱵᱽᱨᱤ᱾ ᱪᱤᱞᱤ ᱠᱟᱱᱟᱭ? ᱥᱮᱛᱟ ᱦᱚᱯᱚᱱ ᱞᱮᱞᱮ ᱞᱮᱞᱮ᱾ ᱵᱟᱹᱵᱩ ᱠᱟᱱᱟᱭ, ᱚᱠᱟᱢ ᱛᱷᱤᱨᱤᱭᱟ? ᱮᱱᱟ ᱰᱟᱹᱵᱽᱨᱤ᱾ ᱪᱮᱫ ᱮᱢ ᱞᱮᱞᱮ ᱞᱮᱞᱮᱭᱟᱭ ᱠᱟᱱᱟ? ᱪᱤᱞᱤ ᱠᱟᱱᱟᱭ? ᱪᱤᱞᱤ ᱠᱟᱱᱟᱭ? ᱥᱮᱛᱟ ᱦᱚᱯᱚᱱ ᱫᱟᱠᱟᱢ ᱮᱢᱟᱭ ᱠᱟᱱᱟ? ᱞᱮ, ᱞᱮ, ᱞᱮ᱾ ᱞᱮ, ᱞᱮ, ᱞᱮ᱾ ᱦᱟᱴ, ᱫᱷᱤᱨᱤ, ᱫᱷᱤᱨᱤ, ᱫᱷᱤᱨᱤ᱾ ᱵᱟᱹᱵᱩ, ᱫᱷᱤᱨᱤ, ᱫᱷᱤᱨᱤ᱾ ᱳ ᱵᱮᱴᱟ᱾ ᱦᱮᱸ᱾ ᱟᱹᱰᱤᱭᱟᱹ ᱠᱚᱲᱟ᱾ ᱛᱤᱨᱩᱵ ᱢᱮᱭᱟ, ᱞᱩᱸᱰᱩ ᱞᱩᱸᱰᱩᱢ ᱵᱮᱸᱜᱮᱫ ᱠᱟᱣᱫᱤᱧᱟ᱾ ᱢᱟᱭᱟ ᱨᱤᱯᱤᱲᱮ ᱨᱮᱭᱟᱲ ᱛᱟᱢᱟᱭᱟ᱾ ᱦᱳᱭ, ᱱᱤᱭᱟᱹ ᱠᱷᱟᱹᱰᱩ ᱠᱷᱟᱹᱰᱩᱧ ᱜᱟᱹᱯᱷᱤ ᱦᱚᱪᱚ ᱠᱟᱫᱮ ᱫᱚ᱾ ᱦᱮᱸ, ᱠᱷᱟᱹᱰᱩ ᱜᱟᱹᱯᱷᱤ ᱛᱮᱜᱮ ᱠᱩᱲᱤ ᱠᱚ ᱯᱚᱴᱟᱜ ᱠᱟᱱᱟ᱾ ᱦᱮᱸ᱾ ᱫᱚ ᱪᱤᱠᱟᱹᱭᱮᱱᱟ, ᱱᱤᱛ ᱦᱚᱸ ᱜᱮ ᱥᱴᱟᱭᱤᱞ ᱫᱚ᱾ ᱦᱟᱹᱴ, ᱵᱟᱝ ᱴᱷᱤᱠ ᱫᱟᱲᱮᱭᱟᱭ ᱠᱟᱱᱟ᱾ ᱦᱮᱸᱫᱟᱭᱟ, ᱱᱚᱜᱼᱚᱭ ᱧᱮᱞ ᱛᱟᱢ, ᱛᱤ ᱦᱚᱸ ᱨᱟᱯ ᱨᱟᱯ ᱯᱟ᱾ ᱤᱥᱠᱤᱨ ᱠᱟᱭ ᱢᱮ᱾ ᱦᱮᱸᱫᱟᱭᱟ, ᱨᱳᱞᱟᱨ ᱜᱟᱹᱰᱤ ᱟᱵᱚ ᱰᱟᱦᱟᱨ ᱛᱮ ᱪᱟᱞᱟᱜ ᱠᱟᱱ, ᱵᱟᱢ ᱫᱚᱦᱚ ᱠᱟᱭᱟ ᱚᱸᱰᱮ ᱛᱟᱞᱟᱨᱮ? ᱦᱮᱸ, ᱴᱮᱱ ᱜᱚᱡᱚᱜᱼᱟᱭ, ᱪᱤᱞᱤ ᱜᱚᱡᱚᱜᱼᱟᱭ? ᱟᱨ ᱚᱱᱟ ᱠᱟᱴᱟ ᱧᱮᱞ ᱛᱟᱭ ᱢᱮ, ᱦᱟᱱᱟ ᱦᱟᱱᱟ ᱠᱩᱠᱩᱡ᱾ ᱦᱮᱸ, ᱟᱹᱰᱤ ᱠᱷᱟᱨᱟᱯ ᱜᱮ ᱠᱟᱱᱟᱢ ᱟᱢ ᱫᱚ, ᱦᱮᱸ᱾ ᱵᱟᱹᱵᱩ, ᱟᱪᱪᱷᱟ, ᱱᱚᱜᱼᱚᱭ ᱞᱚᱦᱚᱫ ᱞᱚᱦᱚᱫ ᱤᱧ ᱟᱹᱭᱠᱟᱹᱣ ᱫᱮ ᱠᱟᱱ᱾ ᱵᱟᱭ ᱞᱚᱦᱚᱫ ᱜᱮᱭᱟ᱾ ᱦᱮᱸᱫᱮ ᱞᱚᱦᱚᱫ ᱜᱮᱭᱟ, ᱞᱚᱦᱚᱫ ᱜᱮᱭᱟ᱾ ᱚᱠᱟ ᱨᱮ ᱞᱚᱦᱚᱫ ᱜᱮᱭᱟ? ᱟᱪᱪᱷᱟ᱾ ᱪᱮᱫ? ᱚᱱᱟ ᱯᱮᱢᱯᱟᱥ ᱤᱧ ᱠᱤᱨᱤᱧ ᱞᱮᱫ, ᱚᱱᱟ ᱫᱚ ᱟᱢᱮᱢ ᱦᱚᱨᱚᱜ ᱫᱟ? ᱪᱤᱞᱤ ᱟᱭᱳ ᱠᱟᱱᱟᱢ ᱟᱢ? ᱥᱟᱹᱨᱤ ᱜᱮ, ᱚᱱᱟ ᱨᱮᱜᱮ ᱟᱢ ᱫᱚ ᱜᱚᱴᱟ ᱧᱤᱫᱟᱹ ᱢᱤᱫ ᱫᱚᱢ ᱦᱚᱸ ᱵᱟᱢ ᱩᱰᱩᱠ ᱠᱟᱱᱟ ᱵᱟᱨᱦᱮ ᱫᱚᱭᱟ᱾ ᱱᱚᱜᱼᱚᱭ ᱴᱟᱭᱤᱢ ᱯᱟᱥ ᱦᱩᱭᱩᱜ ᱠᱟᱱᱟ᱾ ᱛᱤᱥ ᱨᱮ, ᱛᱤᱥ ᱨᱮ ᱵᱚᱞᱮ? ᱦᱟᱭ ᱨᱮ, ᱦᱟᱭ ᱨᱮ᱾ ᱜᱤᱫᱽᱨᱟᱹ ᱵᱟᱹᱲᱤᱡ, ᱜᱤᱫᱽᱨᱟᱹ ᱵᱟᱝ ᱠᱟᱛᱮ ᱟᱡ ᱮ ᱦᱚᱨᱚᱜ ᱠᱟᱱ ᱜᱮᱭᱟ᱾ ᱟᱹᱰᱤ ᱠᱷᱟᱨᱟᱯ᱾ ᱞᱟᱹᱭᱮᱫ ᱠᱟᱱ ᱜᱮᱭᱟ ᱵᱮᱴᱟ, ᱨᱟᱯ ᱨᱟᱯᱟ ᱪᱟᱯ ᱪᱟᱯᱟ᱾ ᱟᱢ ᱜᱚᱜᱚᱭ ᱦᱚᱨᱚᱜ ᱠᱟᱜ ᱠᱟᱱ᱾ ᱦᱮᱸ᱾ ᱟᱢ ᱫᱚ ᱨᱮᱭᱟᱲᱮ ᱪᱟᱰᱚ ᱠᱚ᱾ ᱳ ᱵᱮᱴᱟ, ᱵᱮᱴᱟ, ᱵᱮᱴᱟ᱾ ᱳ ᱪᱩᱯ ᱨᱮ, ᱪᱩᱯ ᱨᱮ᱾ ᱳ ᱛᱤᱨᱩᱢᱭᱟ᱾ ᱟᱨᱮ᱾ ᱳ ᱪᱩᱯ, ᱪᱩᱯ, ᱪᱩᱯ ᱨᱮ, ᱢᱟᱨᱟᱭ ᱫᱤᱵᱩ ᱨᱮ, ᱢᱚᱨᱟᱭ ᱫᱤᱵᱩ᱾ ᱵᱟᱭ ᱛᱤᱨᱩᱣᱟ, ᱠᱚᱲᱟ ᱠᱚ ᱵᱩᱡᱷᱟᱹᱣ ᱦᱩᱭᱩᱜᱼᱟ᱾ ᱳ, ᱳ ᱵᱮᱴᱟ᱾ ᱵᱟᱭ ᱜᱚᱡᱚᱜᱼᱟ᱾ ᱪᱮᱛᱟᱱ ᱥᱮᱫ ᱫᱚᱱ ᱪᱮᱫ ᱫᱚ? ᱳᱭ ᱞᱩᱠᱟ, ᱩᱱᱤ ᱢᱮᱱᱫᱟ, "ᱵᱟᱵᱟ, ᱫᱚᱱ ᱢᱮ᱾" ᱫᱚᱱ ᱢᱮ, ᱪᱤᱠᱟᱹᱭ ᱠᱟᱱᱟ? ᱫᱩᱲᱩᱵ ᱢᱮ ᱵᱮᱴᱟ, ᱫᱩᱲᱩᱵ ᱢᱮ᱾ ᱪᱩᱯ, ᱪᱩᱯ, ᱪᱩᱯ᱾ ᱟᱸᱡᱚᱢ ᱢᱮ᱾ ᱪᱮᱫ ᱟᱸᱡᱚᱢ ᱢᱮ? ᱪᱮᱫ ᱮᱢ ᱢᱮᱱᱮᱫ ᱠᱟᱱᱟ? ᱵᱟᱠᱟᱴ ᱵᱚᱠᱚᱴ, ᱵᱟᱠᱟᱴ ᱵᱚᱠᱚᱴ, ᱵᱟᱠᱟᱴ ᱵᱚᱠᱚᱴ, ᱢᱤᱫ ᱨᱚᱠᱚᱢ᱾ ᱵᱚᱠᱚᱴ ᱵᱚᱠᱚᱴ ᱦᱩᱭ ᱞᱮᱠᱟ᱾ ᱪᱮᱫ? ᱚᱸᱰᱮ ᱚᱲᱟᱜ ᱨᱮ ᱪᱟᱣᱞᱮ ᱵᱟᱹᱱᱩᱜ, ᱥᱩᱱᱩᱢ ᱵᱟᱹᱱᱩᱜ, ᱵᱩᱞᱩᱝ ᱵᱟᱹᱱᱩᱜ, ᱪᱮᱫ ᱫᱟᱠᱟ ᱤᱫᱤ ᱠᱚ? ᱫᱟᱠᱟ ᱨᱮᱸᱜᱮᱡ ᱠᱟᱱᱟ᱾ ᱫᱟᱠᱟ ᱨᱮᱸᱜᱮᱡ ᱢᱮᱭᱟ? ᱪᱮᱫ ᱵᱟᱠᱷᱟᱡ ᱫᱚ? ᱦᱮᱸᱫᱟᱭᱟ, ᱚᱱᱟ ᱜᱤᱰᱤ ᱢᱮᱱᱟᱜᱼᱟ, ᱚᱱᱟ ᱫᱟᱜ ᱩᱛᱩᱭ ᱢᱮ᱾ ᱵᱟᱠᱷᱟᱱ ᱚᱱᱟ ᱜᱤᱰᱤ ᱤᱫᱤᱭᱟ, ᱚᱱᱟ ᱵᱤᱡᱚᱢ ᱢᱮ ᱱᱟᱦᱟᱜ᱾ ᱦᱳᱭ, ᱜᱤᱰᱤ ᱫᱚ ᱩᱛᱩᱭ ᱢᱮ, ᱜᱤᱰᱤ ᱫᱚ ᱫᱟᱠᱟᱭ ᱢᱮ᱾ ᱦᱮᱸ, ᱚᱱᱟ ᱵᱤᱡᱚᱢ ᱢᱮ, ᱤᱧ ᱫᱚ ᱵᱟᱹᱧ ᱡᱚᱢᱟ᱾ ᱟᱨ ᱚᱱᱟ ᱥᱤᱢᱤ ᱫᱚ ᱟᱹᱞᱩ ᱥᱤᱯᱤ ᱢᱮᱱᱛᱮ ᱞᱟᱝ ᱡᱚᱢᱟ᱾ ᱫᱟᱜ ᱞᱟᱝ ᱧᱩ ᱠᱟᱜ, 5 ᱵᱚᱪᱷᱚᱨ ᱫᱷᱟᱹᱵᱤᱡ ᱞᱟᱝ ᱛᱟᱦᱮᱱᱟ᱾ ᱡᱚᱢ ᱠᱟᱜ ᱢᱮ᱾ ᱤᱧ ᱫᱚ ᱵᱟᱹᱧ ᱡᱚᱢᱟ ᱚᱱᱟ ᱫᱚ᱾ ᱟᱹᱰᱤ ᱠᱮᱴᱮᱡ ᱜᱮᱢ ᱵᱤᱱ ᱩᱛᱟᱹᱨᱚᱜᱼᱟ᱾ ᱢᱤᱫ ᱫᱚᱢᱮ ᱫᱷᱟᱹᱨᱛᱤᱢ ᱵᱟᱹᱜᱤ ᱩᱛᱟᱹᱨᱚᱜᱼᱟ᱾ ᱱᱚᱣᱟ ᱟᱸᱡᱚᱢ ᱢᱮ᱾ ᱦᱮᱸ᱾ ᱵᱟᱵᱟ ᱛᱟᱹᱠᱤᱱ ᱠᱤᱱ ᱯᱷᱳᱱ ᱞᱮᱫᱟ᱾ ᱚᱠᱚᱭ ᱟᱫᱚ? ᱟᱢ ᱵᱟᱵᱟᱭ ᱜᱚᱡ ᱮᱱᱟ? ᱚᱱᱟ ᱫᱚ ᱵᱟᱹᱧ ᱢᱮᱱᱫᱟ, ᱤᱧ ᱵᱟᱵᱟᱭ ᱜᱚᱡ ᱮᱱᱟ ᱫᱚ᱾ ᱛᱚᱵᱮ? ᱯᱷᱳᱱ ᱞᱮᱫᱟ ᱠᱤᱱ᱾ ᱯᱷᱳᱱ ᱞᱮ, ᱯᱷᱳᱱ ᱞᱮ, ᱪᱟᱵᱟᱭ ᱢᱮ᱾ ᱪᱮᱫ ᱪᱟᱵᱟᱭᱮᱱᱟ ᱫᱚ? ᱪᱟᱞᱟᱜ ᱠᱤᱱ ᱢᱮᱱ ᱠᱟᱫᱟ᱾ ᱚᱠᱚᱭ? ᱵᱟᱵᱟ ᱛᱟᱹᱠᱤᱱ᱾ ᱤᱧ ᱪᱟᱞᱟᱜ? ᱵᱟᱢ ᱪᱟᱞᱟᱣ ᱫᱟᱲᱮ? ᱟᱢ ᱵᱟᱵᱟ ᱛᱟᱠᱚ ᱴᱷᱮᱱ ᱟᱨ ᱟᱢ ᱠᱚ ᱴᱷᱮᱱ ᱤᱧ᱾ ᱵᱟᱢ ᱪᱟᱞᱟᱣ ᱫᱟᱲᱮ, ᱪᱟᱞᱟᱜ ᱠᱤᱱ ᱢᱮᱱ ᱠᱟᱫᱟ ᱵᱟᱱᱟ ᱦᱚᱲ᱾ ᱥᱟᱞᱟ ᱛᱤᱱᱟᱹᱜ ᱫᱚᱢ ᱢᱮᱛᱟᱜ ᱢᱮᱭᱟ ᱟᱢ? ᱪᱮᱫ? ᱥᱟᱞᱟ ᱵᱟᱵᱟ ᱢᱮᱛᱟᱭ ᱢᱮ ᱠᱟᱨ ᱜᱟᱹᱰᱤ ᱮᱢᱟ ᱞᱟᱝᱟ᱾ ᱥᱟᱞᱟ ᱨᱟᱹᱥᱠᱟᱹ ᱵᱚᱱ ᱫᱚ ᱥᱟᱭᱠᱮᱞ ᱮᱢᱟ ᱫᱤᱧᱟ᱾ ᱠᱟᱨ ᱜᱟᱹᱰᱤ ᱜᱟᱹᱰᱤ, ᱠᱟᱨ ᱜᱟᱹᱰᱤ ᱠᱚ ᱡᱚᱛᱱᱚ ᱠᱟᱱᱟ ᱥᱮ ᱚᱲᱟᱜ ᱵᱟᱹᱱᱩᱜ ᱛᱟᱢ ᱚᱸᱰᱮ? ᱚᱲᱟᱜ ᱵᱟᱹᱱᱩᱜ ᱛᱮ ᱪᱤᱠᱟᱹᱭᱮᱱᱟ? ᱚᱲᱟᱜ ᱨᱮᱜᱮ ᱞᱟᱝ ᱛᱟᱦᱮᱸ ᱠᱚᱜᱼᱟ ᱭᱟ᱾ ᱟᱫᱚ ᱠᱟᱨ ᱜᱟᱹᱰᱤ ᱠᱷᱚᱡᱚᱜ ᱠᱟᱱᱟ᱾ ᱚᱲᱟᱜ ᱵᱟᱹᱱᱩᱜ ᱛᱟᱢ, ᱡᱚᱢ ᱧᱩ ᱵᱟᱹᱱᱩᱜ ᱛᱟᱢ, ᱠᱟᱨ ᱜᱟᱹᱰᱤ ᱠᱷᱚᱡᱚᱜ ᱠᱟᱱᱟ᱾ ᱟᱸᱡᱚᱢ ᱢᱮ, ᱡᱚᱢ ᱧᱩ ᱚᱲᱟᱜ ᱫᱩᱣᱟᱹᱨ ᱛᱟᱦᱮᱱ ᱵᱟᱹᱱᱩᱜ ᱟᱨ ᱵᱟᱝ ᱜᱟᱹᱰᱤ ᱛᱟᱦᱮᱱ ᱛᱟᱢᱟ, ᱚᱱᱟ ᱰᱟᱹᱴ ᱚᱲᱟᱜ ᱨᱮᱱ ᱦᱚᱲ ᱠᱟᱱᱟ ᱠᱤᱱ᱾ ᱵᱟᱠᱷᱟᱡ ᱫᱚ ᱪᱟᱞᱟᱜ ᱥᱮ ᱵᱟᱝ ᱪᱟᱞᱟᱜ ᱜᱮᱭᱟ? ᱵᱟᱝ ᱪᱟᱞᱟᱜ ᱦᱩᱭᱩᱜᱼᱟ᱾ ᱵᱟᱠᱷᱟᱡ ᱫᱚ ᱤᱧ ᱪᱟᱞᱟᱜ ᱜᱮᱭᱟ᱾ ᱪᱮᱫᱟᱜ ᱮᱢ ᱪᱟᱞᱟᱜᱼᱟ? ᱩᱱᱟᱹᱜ ᱫᱤᱱ ᱯᱚᱨ ᱟᱢ ᱨᱮ ᱡᱟᱶᱟᱭ ᱠᱟᱱᱟ, ᱩᱱᱟᱹᱜ ᱫᱤᱱ ᱯᱚᱨᱮ ᱪᱟᱞᱟᱜ ᱦᱩᱭᱩᱜ, ᱵᱟᱹᱵᱩ ᱢᱤᱫᱴᱮᱡ ᱦᱩᱭᱱᱟ᱾ ᱦᱮᱸ᱾ ᱩᱱᱟᱹᱜ ᱫᱤᱱ ᱠᱷᱚᱱ ᱚᱲᱟᱜ ᱜᱮ ᱵᱟᱹᱧ ᱪᱟᱞᱟᱣ ᱠᱟᱱᱟ᱾ ᱦᱮᱸ᱾ ᱟᱨ ᱟᱸᱡᱚᱢ ᱢᱮ, ᱩᱱᱟᱹᱜ ᱫᱤᱱ ᱠᱷᱚᱱ ᱪᱟᱞᱟᱣ ᱠᱟᱱᱟ, ᱵᱟᱢ ᱪᱟᱞᱟᱣ ᱠᱟᱱᱟ, ᱵᱟᱝ ᱪᱟᱞᱟᱣ ᱦᱩᱭᱩᱜᱼᱟ᱾ ᱟᱨ ᱡᱩᱫᱤ ᱩᱱᱟᱹᱜ ᱜᱟᱱ ᱟᱢ ᱜᱚᱜᱚ ᱟᱢ ᱵᱟᱵᱟ ᱛᱟᱠᱚ ᱪᱟᱞᱟᱜ ᱥᱟᱱᱟᱭᱮᱫ ᱢᱮ ᱠᱷᱟᱱ ᱪᱮᱫᱟᱜ ᱮᱢ ᱡᱟᱶᱟᱭ ᱦᱟᱛᱟᱲ ᱮᱱᱟ ᱟᱢ ᱫᱚ? ᱡᱟᱶᱟᱭ ᱠᱷᱟᱱ ᱫᱚ ᱪᱤᱠᱟᱹᱭᱮᱱᱟ, ᱵᱟᱠᱚ ᱪᱟᱞᱟᱜ ᱠᱟᱱᱟ ᱦᱚᱲ ᱫᱚ ᱥᱮ ᱪᱮᱫ? ᱟᱸᱡᱚᱢ ᱢᱮ᱾ ᱪᱮᱫ? ᱚᱸᱰᱮ ᱞᱟᱝ ᱪᱟᱞᱟᱜ ᱠᱟᱱᱟ, ᱚᱸᱰᱮ ᱞᱟᱝ ᱪᱟᱞᱟᱜ᱾ ᱱᱚᱰᱮ ᱫᱚ ᱪᱮᱫ ᱢᱮᱱᱟᱜ ᱛᱟᱢᱟ? ᱱᱚᱰᱮ ᱪᱮᱫ ᱠᱩᱢᱵᱽᱲᱩ ᱠᱟᱱ ᱛᱟᱢᱟ ᱢᱮᱱᱛᱮ? ᱦᱮᱸ, ᱱᱚᱣᱟ ᱫᱚ ᱪᱟᱢᱲᱟ ᱚᱲᱟᱜ ᱠᱟᱱ ᱛᱟᱞᱟᱝᱟ᱾ ᱵᱟᱠᱷᱟᱡ ᱫᱚ ᱵᱟᱝ ᱦᱩᱭᱩᱜᱼᱟ, ᱤᱧ ᱪᱟᱞᱟᱜ ᱜᱮᱭᱟ᱾ ᱟᱸᱡᱚᱢ ᱢᱮ, ᱱᱚᱣᱟ ᱪᱟᱢᱲᱟ ᱚᱲᱟᱜ ᱡᱩᱫᱤ ᱥᱮᱛᱟ ᱠᱚ ᱜᱮᱨ ᱟᱹᱛᱠᱤᱨ ᱞᱮᱠᱷᱟᱡ? ᱪᱟᱢᱲᱟ ᱚᱲᱟᱜ ᱠᱟᱱ ᱛᱟᱢᱟ, ᱠᱚᱢ ᱪᱩᱞᱩ ᱪᱟᱢᱲᱟ ᱚᱲᱟᱜ ᱠᱟᱱ ᱛᱟᱢᱟ᱾ ᱪᱮᱛᱟᱱ ᱨᱮᱢ ᱠᱚᱭᱚᱜ ᱫᱟ ᱤᱯᱤᱞ ᱪᱷᱟᱸᱫᱽ᱾ ᱵᱟᱠᱷᱟᱡ ᱫᱚ ᱩᱱᱠᱩ ᱤᱯᱤᱞ ᱪᱷᱟᱸᱫᱽ᱾ ᱪᱟᱞᱟᱜ ᱦᱩᱭᱩᱜᱼᱟ᱾ ᱵᱟᱝ ᱪᱟᱞᱟᱜ ᱦᱩᱭᱩᱜᱼᱟ, ᱰᱩᱝᱨᱤ᱾ ᱵᱟᱝ, ᱤᱧ ᱪᱟᱞᱟᱜ ᱜᱮᱭᱟ᱾ ᱵᱟᱝ ᱪᱟᱞᱟᱜ ᱦᱩᱭᱩᱜᱼᱟ᱾ ᱪᱟᱞᱟᱜ ᱜᱮᱭᱟ, ᱩᱱᱟᱹᱜ ᱫᱤᱱ ᱯᱚᱨᱮᱧ ᱡᱟᱶᱟᱭ ᱠᱟᱱᱟ, ᱢᱤᱫ ᱫᱷᱟᱣ ᱵᱟᱹᱧ ᱪᱟᱞᱟᱣ ᱠᱟᱱᱟ, ᱵᱟᱹᱧ ᱪᱟᱞᱟᱜᱼᱟ᱾ ᱮᱭᱟ, ᱵᱟᱵᱟ ᱦᱚᱲ ᱫᱚ ᱪᱮᱛᱟᱱ ᱟᱡ ᱜᱮ ᱨᱚᱲᱮᱜᱼᱟ᱾ ᱟᱹᱰᱤ ᱠᱷᱟᱨᱟᱯ᱾ ᱤᱧ ᱫᱚ ᱪᱟᱞᱟᱜ ᱜᱮᱭᱟ᱾ ᱵᱟᱝ ᱪᱟᱞᱟᱜ ᱦᱩᱭᱩᱜᱼᱟ᱾ ᱪᱟᱞᱟᱜ᱾ ᱵᱟᱝ ᱪᱟᱞᱟᱜ ᱦᱩᱭᱩᱜᱼᱟ᱾ ᱵᱟᱠᱷᱟᱡ ᱫᱚ ᱵᱟᱹᱧ ᱪᱟᱞᱟᱜ ᱠᱟᱱᱟ ᱤᱧ ᱫᱚ᱾ ᱚ, ᱛᱟᱨ ᱢᱟᱱᱮ ᱱᱚᱝᱠᱟ ᱫᱚ ᱵᱟᱢ ᱵᱩᱡᱷᱟᱹᱣᱟ᱾ ᱴᱷᱤᱠ᱾ ᱪᱟᱞᱟᱜ ᱟᱢ? ᱪᱟᱞᱟᱜ ᱜᱤᱭᱟᱹᱧ ᱤᱧ ᱫᱚ᱾ ᱥᱟᱹᱨᱤ ᱜᱮ? ᱥᱟᱹᱨᱤ ᱜᱮ ᱪᱟᱞᱟᱜ᱾ ᱮᱠᱫᱚᱢ? ᱪᱟᱞᱟᱜ ᱟᱹᱧ᱾ ᱪᱟᱞᱟᱜ ᱟᱢ? ᱪᱟᱞᱟᱜ ᱟᱹᱧ᱾ ᱦᱤᱡᱩᱜ, ᱦᱤᱡᱩᱜ ᱡᱩᱨᱤ, ᱦᱤᱡᱩᱜ᱾ ᱪᱮᱫ? ᱪᱮᱫ ᱦᱩᱭᱩᱜ ᱠᱟᱱᱟ ᱵᱟᱵᱟ ᱛᱟᱠᱚ ᱴᱷᱮᱱ ᱫᱚ? ᱪᱮᱫ ᱦᱩᱭᱩᱜ ᱠᱟᱱᱟ? ᱥᱚᱨᱦᱟᱭ ᱦᱩᱭᱩᱜ ᱠᱟᱱᱟ, ᱥᱚᱨᱦᱟᱭ᱾ ᱥᱚᱨᱦᱟᱭ? ᱦᱮᱸ᱾ ᱥᱚᱨᱦᱟᱭ ᱰᱩᱢᱵᱩᱜ ᱞᱟᱝ ᱡᱚᱢᱟ᱾ ᱦᱮᱸ᱾ ᱟᱹᱰᱤ ᱰᱷᱮᱨᱮᱢ ᱡᱚᱢᱟ᱾ ᱦᱮᱸ᱾ ᱤᱧ ᱦᱚᱧ ᱮᱢ ᱫᱟᱲᱮᱭᱟᱢᱟ᱾ ᱥᱩᱱᱩᱢ ᱯᱤᱴᱷᱟᱹ ᱠᱚ ᱰᱩᱢᱵᱩᱜ᱾ ᱥᱩᱱᱩᱢ ᱯᱤᱴᱷᱟᱹ, ᱰᱩᱢᱵᱩᱜ, ᱦᱮᱸ᱾ ᱟᱨ ᱪᱮᱫ ᱠᱚ ᱢᱚᱥᱞᱟ? ᱟᱨ ᱡᱤᱞ ᱩᱛᱩ᱾ ᱦᱮᱸ᱾ ᱡᱚᱛᱚᱧ ᱮᱢᱟᱢᱟ, ᱡᱩᱨᱤ ᱡᱚᱛᱚ᱾ ᱫᱮᱞᱟ᱾ ᱥᱚᱵ ᱜᱮ ᱵᱚᱞᱮ, ᱥᱚᱵ ᱜᱮ᱾ ᱦᱮᱸ, ᱫᱮᱞᱟ᱾ ᱮᱦᱚᱵ ᱱᱟ ᱛᱚᱵᱮ ᱰᱩᱢᱵᱩᱜ ᱫᱚ᱾ ᱱᱚᱰᱮ ᱫᱚ ᱚᱠᱟᱨᱮ ᱫᱚ ᱚᱠᱚᱭ ᱠᱚ ᱠᱩᱴᱷᱮ ᱵᱟᱢ ᱪᱟᱞᱟᱣ ᱞᱮᱱᱠᱷᱟᱱ ᱫᱚ? ᱱᱚᱰᱮ ᱠᱷᱚᱡ ᱞᱟᱝ ᱡᱚᱢ ᱜᱮᱭᱟ᱾ ᱚᱠᱟᱨᱮ ᱱᱚᱰᱮ ᱫᱚ ᱚᱠᱟᱨᱮᱢ ᱧᱟᱢᱟ? ᱱᱚᱰᱮᱱᱟᱜ ᱰᱩᱢᱵᱩᱜ ᱟᱨ ᱚᱸᱰᱮᱱᱟᱜ ᱰᱩᱢᱵᱩᱜ ᱫᱚ ᱵᱟᱝ ᱥᱚᱢᱟᱱᱚᱜᱼᱟ᱾ ᱫᱮᱞᱟ, ᱵᱟᱹᱵᱩ, ᱱᱚᱰᱮ ᱪᱮᱫ ᱠᱚ ᱰᱩᱢᱵᱩᱜᱟ? ᱱᱚᱰᱮ ᱪᱮᱫ ᱠᱚ ᱵᱟᱹᱱᱩᱜ ᱛᱟᱢ ᱠᱩᱞᱟ? ᱦᱮᱸᱫᱟᱭᱟ, ᱰᱩᱢᱵᱩᱜ ᱡᱚᱢ ᱥᱟᱱᱟᱭᱮᱫ ᱢᱮᱭᱟ ᱱᱚᱰᱮ? ᱫᱟᱜ ᱛᱮ᱾ ᱟᱢ ᱫᱚ ᱫᱟᱜ ᱛᱮ, ᱟᱢ ᱰᱩᱢᱵᱩᱜ ᱠᱟᱜ ᱢᱮ᱾ ᱤᱧ ᱫᱚ ᱪᱮᱫ ᱟᱢ ᱜᱮᱢ ᱰᱩᱢᱵᱩᱜᱟ ᱦᱟᱸᱜ, ᱤᱧ ᱜᱮ᱾ ᱪᱟᱞᱟᱜ, ᱪᱟᱞᱟᱜ, ᱪᱟᱞᱟᱜ᱾ ᱪᱟᱞᱟᱜ, ᱪᱟᱞᱟᱜ᱾ ᱪᱟᱞᱟᱜ ᱜᱮᱭᱟ ᱞᱟᱝ᱾ ᱪᱟᱞᱟᱜ, ᱪᱟᱞᱟᱜ᱾ ᱪᱟᱞᱟᱜ ᱜᱮᱭᱟ ᱞᱟᱝ᱾ ᱪᱟᱞᱟᱜ, ᱪᱟᱞᱟᱜ᱾ ᱪᱟᱞᱟᱜ ᱜᱮᱭᱟ ᱞᱟᱝ᱾ ᱠᱷᱟᱹᱡᱟᱹᱲᱤ ᱰᱩᱢᱵᱩᱭᱟ᱾ ᱟᱫᱚ ᱰᱩᱢᱵᱩ ᱪᱟᱞᱟᱣ ᱮᱱᱟ, ᱯᱤᱴᱷᱟᱹ ᱵᱟᱹᱠᱤ ᱢᱮᱱᱟᱜᱼᱟ᱾ ᱜᱤᱫᱽᱨᱟᱹ ᱥᱟᱵᱮ ᱢᱮ᱾ ᱟᱞᱚᱢ ᱮ, ᱮ, ᱮ᱾ ᱜᱤᱫᱽᱨᱟᱹ᱾ ᱜᱤᱫᱽᱨᱟᱹᱢ ᱥᱟᱵᱮᱭᱟ᱾ ᱜᱤᱫᱽᱨᱟᱹ ᱫᱚᱢ ᱪᱟᱞᱟᱜ ᱜᱮᱭᱟᱢ? ᱱᱚᱣᱟ ᱰᱩᱢᱵᱩᱜ ᱤᱧ ᱮᱢᱟᱣ ᱠᱟᱜ ᱢᱮ᱾ ᱤᱧ ᱫᱚ ᱪᱟᱞᱟᱜ ᱜᱮᱭᱟ᱾ ᱯᱤᱴᱷᱟᱹ᱾ ᱫᱟᱞ ᱠᱟᱹᱫᱤᱧᱟ᱾ ᱫᱟᱞ ᱫᱚ, ᱪᱟᱞᱟᱜ ᱢᱮ᱾ ᱫᱟᱞ ᱫᱚ ᱵᱟᱠᱚ ᱢᱮᱛᱟᱜᱼᱟ᱾ ᱪᱮᱫ ᱦᱚᱸ ᱵᱟᱝ ᱦᱩᱭ ᱠᱟᱱᱟ, ᱠᱟᱛᱷᱟ ᱜᱮ ᱵᱟᱹᱧ ᱢᱮᱱᱫᱟ᱾ ᱫᱟᱞ ᱫᱚ ᱵᱟᱠᱚ ᱢᱮᱛᱟᱜᱼᱟ, ᱚᱱᱟ ᱫᱚ ᱰᱩᱢᱵᱩᱜ᱾ ᱚᱠᱟᱭ ᱫᱚ? ᱪᱮᱫ ᱵᱟᱠᱷᱟᱡ ᱫᱚ? ᱪᱟᱞᱟᱜ ᱜᱮᱭᱟ, ᱫᱟᱞ ᱠᱟᱹᱫᱤᱧᱟ, ᱤᱧ ᱵᱟᱭ ᱜᱮᱭᱟ᱾ ᱟᱨ ᱪᱟᱞᱟᱣ ᱠᱟᱛᱮ᱾ ᱱᱤᱛᱚᱜ ᱫᱚ ᱯᱤᱴᱷᱟᱹ᱾ ᱵᱟᱭ ᱪᱟᱞᱟᱜ ᱜᱮᱭᱟ᱾ ᱯᱤᱴᱷᱟᱹ, ᱰᱟᱹᱵᱽᱨᱤ ᱯᱤᱴᱷᱟᱹ᱾ ᱡᱤᱞ ᱩᱛᱩ ᱵᱟᱹᱠᱤ ᱢᱮᱱᱟᱜᱼᱟ, ᱜᱤᱫᱽᱨᱟᱹ ᱨᱟᱠᱟᱵ ᱵᱤᱱ᱾ ᱟᱹᱲᱤ ᱫᱚ ᱪᱮᱫᱟᱜ ᱠᱚᱨᱟᱣᱟ? ᱜᱤᱫᱽᱨᱟᱹ ᱨᱟᱠᱟᱵ ᱵᱤᱱ, ᱜᱤᱫᱽᱨᱟᱹ᱾ ᱟᱢ ᱫᱚ ᱵᱤᱱᱟᱹ ᱪᱟᱦᱟᱵ ᱛᱮᱢ ᱨᱚᱲ ᱮᱫᱟ? ᱰᱩᱢᱵᱩᱜ ᱟᱨ ᱯᱤᱴᱷᱟᱹᱧ ᱮᱢᱟ ᱢᱮᱭᱟ᱾ ᱵᱷᱟᱜᱽᱞᱩ᱾ ᱟᱭᱳ ᱦᱚᱲ, ᱪᱟᱞᱟᱜ ᱢᱮ ᱟᱢ᱾ ᱚᱠᱚᱭ ᱯᱟᱸᱡᱟᱭᱟ ᱟᱭᱳ ᱦᱚᱲ ᱫᱚᱭᱟ? ᱥᱟᱞᱟ ᱢᱤᱫ ᱫᱩᱣᱟᱹᱨ ᱛᱮᱢ ᱩᱰᱩᱝ ᱠᱟᱱᱟ, ᱢᱤᱫ ᱫᱩᱣᱟᱹᱨ ᱛᱮ ᱟᱭᱳ ᱦᱚᱲᱤᱧ ᱟᱫᱮᱨ ᱠᱚᱣᱟ᱾ ᱩᱱᱟᱹᱜ ᱜᱟᱱ ᱵᱟᱵᱟ ᱦᱚᱲᱟᱜ ᱠᱷᱮᱢᱚᱛᱟ ᱢᱮᱱᱟᱜᱼᱟ᱾ ᱨᱟᱡᱽ ᱨᱟᱯᱟᱜ ᱢᱚᱱᱫᱤᱨ ᱨᱮ ᱰᱚᱵᱚᱜ ᱰᱚᱵᱚᱜ ᱛᱮ ᱰᱚᱵᱚᱜ ᱠᱩᱡ ᱩᱛᱟᱹᱨᱟᱹᱧ᱾ ᱛᱩᱨᱩᱡ ᱜᱮ ᱵᱟᱹᱧ ᱧᱟᱢ ᱠᱚᱣᱟ᱾ ᱵᱟᱝ ᱭᱟ, ᱟᱭᱳ ᱦᱚᱲᱟᱜ ᱫᱚ ᱪᱮᱫ ᱴᱷᱤᱠ ᱢᱮᱱᱟᱜᱼᱟ? ᱚᱠᱟᱨᱮ ᱜᱟᱡᱟᱲ ᱨᱮ ᱜᱤᱰᱤ ᱦᱚᱴᱚ ᱠᱟᱭᱟ ᱜᱤᱫᱽᱨᱟᱹ, ᱟᱡ ᱢᱚᱛᱚ ᱢᱚᱸᱰᱷᱟᱭᱮᱱᱟ᱾ ᱠᱚᱦᱟᱭ ᱠᱚᱦᱟᱭ ᱨᱟᱜ ᱜᱚᱡᱚᱜᱼᱟᱭ᱾ ᱵᱟᱝ, ᱢᱚᱸᱰᱷᱟ ᱞᱮᱱ ᱜᱮ, ᱩᱱᱤ ᱯᱟᱸᱡᱟ ᱨᱮᱜᱮᱧ ᱯᱟᱸᱡᱟ ᱟᱹᱜᱩ ᱠᱟᱭ ᱞᱟᱹᱜᱤᱫ᱾ ᱟᱨᱮ ᱱᱟᱭᱩ ᱦᱚᱲᱮ ᱵᱟᱹᱜᱤ ᱟᱹᱫᱤᱧ, ᱤᱧ ᱦᱚᱧ ᱯᱟᱸᱡᱟᱭᱮᱭᱟ, ᱩᱱᱤᱧ ᱯᱟᱸᱡᱟ ᱞᱮᱠᱷᱟᱧ ᱟᱹᱜᱩ, ᱩᱱᱤᱧ ᱯᱟᱸᱡᱟ ᱞᱮᱠᱷᱟᱧ ᱟᱹᱜᱩᱭᱮᱭᱟ᱾